ᱰᱤᱵᱷᱤᱥᱤ ᱦᱟᱨᱟᱣᱮᱱᱟ ᱟᱨ ᱟᱵᱚ ᱵᱚᱱ ᱡᱤᱛᱟᱹᱣ ᱮᱱᱟ᱾ ᱦᱳᱭ ᱵᱚᱭᱦᱟ ᱠᱚ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟ ᱱᱤᱛᱚᱜ ᱠᱷᱚᱵᱚᱨ ᱟᱸᱡᱚᱢᱚᱜ ᱠᱟᱱᱟ, ᱚᱱᱟ ᱞᱮᱠᱟᱛᱮ ᱤᱧ ᱢᱮᱱᱮᱫ ᱛᱟᱵᱚᱱᱟ, ᱥᱮ ᱢᱮᱱᱮᱫ ᱛᱟᱵᱚᱱᱟ ᱠᱚ ᱡᱮ ᱰᱤᱵᱷᱤᱥᱤ ᱫᱚᱭ ᱦᱟᱨᱟᱣᱮᱱᱟ ᱟᱨ ᱟᱵᱚ ᱫᱚᱵᱚᱱ ᱡᱤᱛᱠᱟᱹᱨ ᱮᱱᱟ᱾ ᱡᱟᱦᱟᱸ ᱟᱵᱚ ᱵᱚᱱ ᱟᱸᱡᱚᱢ ᱞᱮᱜᱼᱟ ᱡᱮ ᱯᱟᱨᱚᱢᱮᱱ 5 ᱱᱚᱵᱷᱮᱢᱵᱚᱨ ᱦᱤᱞᱳᱜ, ᱡᱟᱦᱟᱸ ᱫᱚ ᱞᱩᱜᱩᱵᱩᱨᱩ ᱜᱷᱟᱱᱴᱟ ᱵᱟᱲᱤ ᱨᱮ ᱢᱤᱫᱴᱮᱱ ᱟᱹᱰᱤ ᱢᱟᱨᱟᱝ ᱨᱮᱞᱤ ᱦᱩᱭ ᱞᱮᱱᱟ, ᱟᱹᱰᱤ ᱢᱟᱨᱟᱝ ᱨᱟᱸᱜᱟᱣ ᱢᱟᱦᱟ ᱨᱮᱞᱤ ᱦᱩᱭ ᱞᱮᱱᱟ᱾ ᱯᱟᱞᱮ ᱚᱱᱟ ᱨᱮᱱᱟᱜ ᱟᱸᱫᱳᱲ ᱛᱮ, ᱚᱱᱟ ᱨᱮᱱᱟᱜ ᱟᱣᱟᱡᱽ ᱛᱮ, ᱚᱱᱟ ᱨᱮᱱᱟᱜ ᱨᱟᱸᱜᱟᱣᱱᱟ ᱥᱟᱣᱩᱱᱰ ᱛᱮ ᱨᱟᱸᱪᱤ ᱫᱷᱟᱹᱵᱤᱡ ᱦᱚᱸ ᱥᱮᱴᱮᱨᱮᱱᱟ᱾ ᱟᱨ ᱚᱸᱰᱮ ᱠᱷᱚᱱ ᱢᱤᱫᱴᱮᱱ ᱯᱷᱟᱭᱥᱞᱟ ᱦᱩᱭᱮᱱᱟ ᱡᱮ ᱚᱸᱰᱮ ᱫᱚ ᱰᱤᱵᱷᱤᱥᱤ ᱫᱚ ᱵᱟᱠᱚ ᱫᱩᱲᱩᱵ ᱦᱚᱪᱚᱣᱟᱭᱟ, ᱥᱮ ᱡᱟᱦᱟᱸ ᱦᱟᱭᱰᱮᱞ ᱯᱟᱢᱯ ᱥᱴᱳᱨᱮᱡᱽ ᱚᱸᱰᱮ ᱩᱱᱤᱭᱟᱜ ᱞᱟᱜᱟᱜ ᱠᱟᱱ ᱛᱟᱦᱮᱱᱟ, ᱚᱱᱟ ᱯᱞᱟᱱ, ᱚᱱᱟ ᱫᱚ ᱵᱟᱝ ᱞᱟᱜᱟᱜᱼᱟ᱾ ᱛᱚᱵᱮ ᱵᱚᱭᱦᱟ ᱠᱚ, ᱱᱚᱣᱟ ᱵᱟᱵᱚᱫ ᱛᱮᱜᱮ ᱫᱮᱞᱟ ᱠᱟᱹᱡ ᱵᱮᱥᱤ ᱧᱚᱜ ᱵᱚᱱ ᱱᱚᱰᱮ ᱵᱚᱱ ᱵᱟᱰᱟᱭ ᱞᱮᱜᱮ᱾ ᱛᱚ ᱱᱚᱰᱮ ᱚᱞ ᱟᱠᱟᱫ ᱟᱠᱚ, ᱡᱟᱦᱟᱸ ᱯᱨᱚᱵᱷᱟᱛ ᱠᱷᱚᱵᱚᱨ 17 ᱱᱚᱵᱷᱮᱢᱵᱚᱨ ᱦᱤᱞᱳᱜ ᱡᱟᱦᱟᱸ ᱱᱤᱭᱩᱡᱽ ᱦᱮᱡ ᱞᱮᱱᱟ, ᱚᱱᱟ ᱨᱮᱠᱚ ᱚᱞ ᱟᱠᱟᱫᱼᱟ ᱡᱮ ᱞᱩᱜᱩ ᱯᱟᱦᱟᱲ ᱯᱚᱨ ᱱᱟᱦᱤ ᱞᱟᱜᱮᱜᱟ ᱯᱟᱣᱟᱨ ᱯᱞᱟᱱᱴ᱾ जनजातीय परामर्शदात्री परिषद टीएसी ने बोकारो जिला स्थित आदिवासी संतालों के धार्मिक धरोहर लुगु पहाड़ पर दामोदर घाटी निगम डीवीसी लिमिटेड द्वारा प्रस्तावित लुगु पहाड़ हाइडल पंप स्टोरेज प्रोजेक्ट को किसी भी हाल में स्थापित नहीं होने देने का निर्णय सर्वसम्मति से लिया है। ᱛᱚ ᱴᱤᱮᱥᱤ ᱵᱟᱲᱟᱭ ᱜᱮᱭᱟᱵᱚᱱ, ᱴᱨᱟᱭᱵᱟᱞ ᱮᱰᱵᱷᱟᱭᱡᱟᱨᱤ ᱠᱟᱣᱩᱱᱥᱤᱞ᱾ ᱛᱚ ᱱᱩᱠᱩ ᱠᱚ ᱱᱮᱰᱟ ᱠᱮᱜᱼᱟ ᱠᱚ ᱡᱮ ᱚᱸᱰᱮ ᱫᱚ ᱞᱩᱜᱩ ᱵᱩᱨᱩ ᱨᱮᱫᱚ ᱡᱟᱦᱟᱱᱟᱜ ᱚᱱᱠᱟᱱᱟᱜ ᱯᱞᱟᱱ ᱫᱚ ᱵᱟᱝ ᱞᱟᱜᱟᱜᱼᱟ᱾ ᱟᱨ ᱠᱚ ᱚᱞᱮᱜᱼᱟ ᱠᱚ ᱞᱟᱦᱟ ᱥᱮᱫ, परिषद की गुरुवार को हुई बैठक में मुख्यमंत्री सह अध्यक्ष टीएसी हेमंत सोरेन ने कहा कि राज्य सरकार हर हाल में आदिवासी समुदाय की आस्था और विश्वास का धार्मिक धरोहर लुगु पहाड़ को संरक्षित करने का काम करेगी। सरकार किसी भी समुदाय की भावनाओं से खिलवाड़ नहीं होने देगी। जन भावना के अनुरूप टीएसी द्वारा लुगु पहाड़ हाइडल पंप स्टोरेज प्रोजेक्ट को लुगु पहाड़ में नहीं स्थापित होने दिया जाएगा। ᱛᱚ ᱱᱚᱜᱼᱚ ᱱᱚᱝᱠᱟ ᱠᱚ ᱢᱮᱱᱫᱟ, ᱦᱟᱨ ᱦᱟᱞ ᱨᱮ ᱚᱸᱰᱮ ᱫᱚ ᱵᱟᱠᱚ ᱵᱟᱹᱭᱥᱟᱹᱣ ᱦᱚᱪᱚᱣᱟᱜᱼᱟ ᱞᱩᱜᱩ ᱯᱟᱦᱟᱲ ᱨᱮᱫᱚ Hydel Pump Storage Project. ᱛᱚ ᱚᱱᱟ ᱢᱤᱴᱤᱝ ᱨᱮᱠᱚ ᱛᱟᱦᱮᱸ ᱠᱟᱱᱟ ᱡᱟᱦᱟᱸᱭ ᱡᱷᱟᱲᱠᱷᱚᱸᱰ ᱥᱚᱨᱠᱟᱨ ᱨᱮᱱ ᱥᱮ ᱡᱷᱟᱲᱠᱷᱚᱸᱰ ᱵᱤᱫᱷᱟᱱ ᱥᱚᱵᱷᱟ ᱨᱮᱱ ᱡᱟᱦᱟᱸᱭ ᱵᱤᱫᱷᱟᱭᱚᱠ ᱠᱟᱱᱟ ᱠᱚ, ᱩᱱᱠᱩ ᱠᱚ ᱛᱟᱦᱮᱸ ᱞᱮᱱᱟ᱾ ᱩᱯᱟᱫᱷᱭᱟᱠᱥ ᱮ ᱛᱟᱦᱮᱸ ᱠᱟᱱᱟ ᱴᱤᱮᱥᱥᱤ ᱨᱮᱱ ᱩᱯᱟᱫᱷᱭᱟᱠᱥ ᱪᱟᱢᱯᱟᱭ ᱥᱚᱨᱮᱱ, ᱵᱤᱫᱷᱟᱭᱚᱠ ᱥᱟᱦ ᱴᱤᱮᱥᱥᱤ ᱥᱚᱫᱚᱥᱥᱚ ᱯᱨᱚᱯᱷᱮᱥᱚᱨ ᱥᱴᱤᱯᱷᱮᱱ ᱢᱟᱨᱟᱱᱰᱤ, ᱥᱤᱛᱟ ᱥᱚᱨᱮᱱ, ᱫᱤᱯᱚᱠ ᱵᱚᱨᱩᱣᱟ, ᱵᱷᱩᱥᱚᱱ ᱛᱤᱨᱠᱤ, ᱥᱩᱠᱷᱨᱟᱢ ᱩᱨᱟᱣ, ᱫᱚᱥᱨᱚᱛᱷ ᱜᱟᱜᱽᱨᱟᱭ, ᱵᱤᱠᱟᱥ ᱠᱩᱢᱟᱨ ᱢᱩᱱᱰᱟ, ᱨᱟᱡᱮᱥ ᱠᱚᱪᱪᱷᱚᱯ, ᱥᱳᱱᱟᱨᱟᱢ ᱥᱤᱝ ᱠᱚ, ᱥᱤᱞᱯᱤ ᱱᱮᱦᱟ ᱛᱤᱨᱠᱤ, ᱵᱤᱥᱣᱚᱱᱟᱛᱷ ᱥᱤᱝ ᱥᱚᱨᱫᱟᱨ, ᱡᱚᱢᱟᱞ ᱢᱩᱱᱰᱟ, ᱟᱫᱤ ᱢᱚᱡᱩᱫᱽ ᱩᱱᱠᱩ ᱠᱚ ᱚᱸᱰᱮ ᱠᱚ ᱛᱟᱦᱮᱸ ᱠᱟᱱᱟ᱾ ᱛᱚ ᱱᱚᱜᱼᱚ ᱱᱚᱝᱠᱟ ᱟᱵᱚᱨᱮᱱ ᱡᱟᱦᱟᱸᱭ ᱴᱤᱮᱥᱥᱤ ᱠᱟᱱᱟ ᱠᱚ, ᱴᱨᱟᱭᱵᱟᱞ ᱮᱰᱵᱷᱟᱭᱡᱟᱨᱤ ᱯᱚᱨᱤᱥᱚᱫᱽ, ᱴᱨᱟᱭᱵᱟᱞ ᱮᱰᱵᱷᱟᱭᱡᱟᱨᱤ ᱠᱟᱣᱩᱱᱥᱤᱞ, ᱩᱱᱠᱩ ᱠᱚ ᱜᱚᱴᱟ ᱠᱮᱜᱼᱟ ᱡᱮ ᱵᱟᱝᱢᱟ ᱞᱩᱜᱩ ᱵᱩᱨᱩ ᱨᱮᱫᱚ ᱚᱸᱰᱮ ᱫᱚ ᱦᱟᱭᱰᱮᱞ ᱯᱟᱢᱯ ᱥᱴᱳᱨᱮᱡᱽ ᱯᱨᱚᱡᱮᱠᱴ ᱫᱚ ᱵᱟᱠᱚ ᱞᱟᱜᱟᱣ ᱦᱚᱪᱚᱣᱟᱜᱼᱟ᱾ ᱛᱚᱵᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱵᱚᱭᱦᱟ ᱠᱚ, ᱡᱟᱦᱟᱸ ᱟᱵᱚ ᱵᱚᱱ ᱟᱸᱫᱳᱲ ᱞᱮᱜᱼᱟ, ᱡᱟᱦᱟᱸ ᱵᱚᱱ ᱟᱹᱰᱤ ᱡᱟᱹᱥᱛᱤ ᱵᱚᱱ ᱜᱩᱞ ᱞᱮᱜᱼᱟ ᱵᱚᱱ, ᱢᱮᱱ ᱞᱮᱜᱼᱟ ᱵᱚᱱ, ᱥᱚᱨᱠᱟᱨ ᱴᱷᱮᱱ ᱡᱟᱦᱟᱸ ᱵᱚᱱ ᱟᱨᱚᱡᱽ ᱞᱮᱜᱼᱟ ᱡᱮ ᱞᱩᱜᱩ ᱵᱩᱨᱩ ᱨᱮᱫᱚ ᱦᱟᱭᱰᱮᱞ ᱯᱟᱢᱯ ᱥᱴᱳᱨᱮᱡᱽ ᱥᱮ ᱡᱟᱦᱟᱱᱟᱜ ᱜᱮ ᱚᱱᱠᱟᱱᱟᱜ ᱡᱮᱢᱚᱱ ᱵᱟᱝ ᱞᱟᱜᱟᱜ ᱢᱟ᱾ ᱚᱸᱰᱮ ᱡᱩᱫᱤ ᱡᱟᱦᱟᱱᱟᱜ ᱯᱨᱚᱡᱮᱠᱴ ᱜᱮ ᱡᱩᱫᱤ ᱚᱸᱰᱮ ᱞᱟᱜᱟᱜ ᱠᱟᱱᱟ, ᱛᱚ ᱟᱹᱰᱤ ᱜᱮ ᱵᱟᱹᱲᱤᱡ ᱦᱩᱭᱩᱜ ᱠᱟᱱᱟ᱾ ᱞᱩᱜᱩ ᱵᱩᱨᱩ ᱟᱵᱚᱣᱟᱜ ᱵᱟᱹᱲᱤᱡ ᱩᱛᱟᱹᱨᱚᱜ ᱠᱟᱱᱟ, ᱪᱟᱵᱟ ᱩᱛᱟᱹᱨᱚᱜ ᱠᱟᱱᱟ᱾ ᱚᱸᱰᱮ ᱫᱤᱠᱩ ᱯᱩᱥᱤ ᱠᱚᱣᱟᱜ ᱜᱚᱵᱚᱞ ᱦᱤᱡᱩᱜ ᱠᱟᱱᱟ᱾ ᱚᱱᱟ ᱠᱷᱟᱹᱛᱤᱨ ᱛᱮ ᱟᱵᱚ ᱵᱚᱱ ᱢᱮᱱ ᱞᱮᱜᱼᱟ ᱡᱮ ᱚᱸᱰᱮ ᱫᱚ ᱵᱟᱝ ᱞᱟᱜᱟᱜ ᱢᱟ, ᱟᱨ ᱥᱚᱨᱠᱟᱨ ᱴᱷᱮᱱ ᱵᱚᱱ ᱟᱨᱚᱡᱽ ᱞᱮᱜᱼᱟ ᱵᱚᱱ, ᱟᱨ ᱨᱟᱡᱽ ᱥᱚᱨᱠᱟᱨ ᱟᱨ ᱠᱮᱱᱫᱨᱚ ᱥᱚᱨᱠᱟᱨ ᱵᱟᱱᱟᱨ ᱚᱱᱟ ᱵᱚᱱ ᱠᱩᱞᱟᱜ ᱠᱤᱱ ᱛᱟᱦᱮᱸᱜᱼᱟ᱾ ᱛᱚ ᱱᱚᱣᱟ ᱨᱮ ᱡᱟᱦᱟᱸᱭ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱡᱟᱦᱟᱸᱭ ᱠᱟᱱᱟ ᱠᱚ, ᱡᱟᱦᱟᱸ ᱫᱚ ᱴᱤᱮᱥᱥᱤ, ᱚᱱᱟ ᱨᱮᱱ ᱚᱫᱽᱫᱷᱚᱠᱥ ᱫᱚᱠᱚ ᱛᱟᱦᱮᱱ ᱛᱟᱦᱮᱱᱟ ᱡᱟᱦᱟᱸ ᱡᱷᱟᱲᱠᱷᱚᱸᱰ ᱨᱟᱡᱽ ᱨᱮᱱ ᱡᱟᱦᱟᱸᱭ ᱜᱮ ᱢᱩᱠᱷᱭᱚᱢᱚᱱᱛᱨᱤ ᱦᱩᱭᱩᱜ ᱩᱱᱤ ᱜᱮ᱾ ᱛᱚ ᱩᱱᱠᱩ ᱠᱚ ᱜᱚᱴᱟᱣ ᱠᱟᱜᱼᱟ ᱡᱮ ᱚᱸᱰᱮ ᱫᱚ ᱦᱟᱭᱰᱮᱞ ᱯᱟᱢᱯ ᱥᱴᱳᱨᱮᱡᱽ ᱫᱚ ᱵᱟᱠᱚ ᱞᱟᱜᱟᱣ ᱦᱚᱪᱚᱣᱟᱜᱼᱟ᱾ ᱛᱚᱵᱮ ᱵᱚᱭᱦᱟ ᱠᱚ, ᱱᱚᱣᱟ ᱪᱤᱠᱟᱹ ᱠᱟᱛᱮ ᱦᱩᱭᱮᱱᱟ ᱚᱱᱟ ᱵᱚᱱ ᱵᱩᱡᱮᱫ ᱜᱮᱭᱟ ᱡᱮ ᱟᱵᱚ ᱟᱹᱰᱤ ᱡᱟᱹᱥᱛᱤ ᱵᱚᱱ ᱟᱸᱫᱳᱲ ᱞᱮᱜᱼᱟ᱾ ᱟᱨ ᱤᱭᱩᱴᱩᱵᱽ, ᱯᱷᱮᱥᱵᱩᱠ ᱥᱮ ᱟᱨᱦᱚᱸ ᱡᱟᱦᱟᱸ ᱥᱳᱥᱟᱞ ᱢᱤᱰᱤᱭᱟ ᱯᱞᱮᱴᱯᱷᱚᱨᱢ, ᱚᱱᱟ ᱛᱮᱦᱚᱸ ᱵᱚᱱ ᱟᱸᱫᱳᱲ ᱞᱮᱜᱼᱟ ᱵᱚᱱ, ᱚᱸᱰᱮ ᱦᱚᱸ ᱟᱹᱰᱤ ᱡᱟᱹᱥᱛᱤ ᱵᱚᱱ ᱚᱞ ᱞᱮᱜᱼᱟ᱾ ᱥᱟᱶᱛᱮ ᱡᱟᱦᱟᱸ ᱩᱱ ᱦᱤᱞᱳᱜ ᱵᱚᱱ ᱡᱟᱨᱣᱟᱭᱮᱱᱟ, ᱟᱹᱰᱤ ᱡᱟᱹᱥᱛᱤ ᱵᱚᱱ ᱨᱚᱲ ᱠᱮᱜᱼᱟ ᱵᱚᱱ᱾ ᱛᱚᱵᱮ ᱱᱚᱣᱟ ᱨᱮᱱᱟᱜ ᱯᱚᱨᱤᱱᱟᱢ ᱠᱟᱱ ᱜᱮᱭᱟ, ᱦᱩᱭ ᱫᱟᱲᱮᱭᱟᱜᱼᱟ ᱡᱮ ᱥᱚᱨᱠᱟᱨ ᱱᱚᱣᱟᱭ ᱵᱩᱡᱷᱟᱹᱣ ᱠᱮᱜᱼᱟ ᱡᱮ ᱦᱩᱭ ᱫᱟᱲᱮᱭᱟᱜᱼᱟ ᱡᱩᱫᱤ ᱱᱚᱰᱮ ᱦᱟᱭᱰᱮᱞ ᱯᱟᱢᱯ ᱥᱴᱳᱨᱮᱡᱽ ᱯᱨᱚᱡᱮᱠᱴ ᱡᱩᱫᱤ ᱱᱚᱰᱮᱧ ᱞᱟᱜᱟᱣ ᱞᱮᱠᱷᱟᱱ ᱟᱹᱰᱤᱜᱟᱱ ᱵᱟᱹᱲᱤᱡ ᱦᱩᱭᱩᱜᱼᱟ, ᱱᱩᱠᱩ ᱠᱚ ᱥᱮᱸᱜᱮᱞᱚᱜᱼᱟ ᱠᱚ, ᱟᱨ ᱥᱮᱸᱜᱮᱞ ᱞᱮᱱᱠᱷᱟᱱ ᱚᱱᱟ ᱥᱮᱸᱜᱮᱞ ᱛᱮ ᱯᱟᱞᱮ ᱟᱞᱮ ᱥᱚᱨᱠᱟᱨ ᱦᱚᱸᱞᱮ ᱞᱚ ᱛᱚᱨᱚᱡᱚᱜᱼᱟ᱾ ᱚᱱᱟ ᱤᱭᱟᱹᱛᱮ ᱵᱟᱝ, ᱱᱚᱰᱮ ᱫᱚ ᱦᱟᱭᱰᱮᱞ ᱯᱟᱢᱯ ᱥᱴᱳᱨᱮᱡᱽ ᱵᱟᱵᱚᱱ ᱞᱟᱜᱟᱣᱟ᱾ ᱟᱨ ᱚᱱᱟ ᱥᱟᱶᱛᱮ ᱱᱩᱠᱩ ᱡᱟᱦᱟᱸ ᱠᱟᱱ ᱛᱟᱠᱚᱣᱟ ᱫᱷᱟᱨᱢᱤᱠ ᱟᱥᱛᱷᱟ, ᱫᱷᱚᱨᱚᱢ ᱵᱤᱥᱟᱹᱥ ᱡᱟᱦᱟᱸ ᱠᱟᱱ ᱛᱟᱠᱚᱣᱟ ᱞᱩᱜᱩ ᱵᱩᱨᱩ ᱨᱮ, ᱚᱱᱟ ᱪᱷᱤᱱ ᱪᱷᱟᱹᱛᱩᱨᱚᱜ ᱛᱟᱠᱚᱣᱟ ᱥᱮ ᱵᱟᱹᱲᱤᱡᱚᱜ ᱛᱟᱠᱚᱣᱟ᱾ ᱟᱨ ᱱᱩᱠᱩ ᱫᱚ ᱟᱹᱰᱤ ᱵᱟᱹᱲᱤᱡ ᱠᱚ ᱵᱩᱡᱷᱟᱹᱣᱟ ᱟᱨ ᱪᱮᱫ ᱠᱚᱪᱚ ᱠᱚ ᱪᱤᱠᱟᱹᱭᱟ᱾ ᱛᱚ ᱚᱱᱟ ᱤᱭᱟᱹᱛᱮ ᱚᱸᱰᱮ ᱵᱟᱠᱚ ᱞᱟᱜᱟᱣ ᱞᱮᱫ ᱛᱟᱵᱚᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱩᱱᱠᱩ ᱦᱚᱸ᱾ ᱢᱮᱱᱠᱷᱟᱱ ᱱᱚᱰᱮ ᱠᱟᱛᱷᱟ ᱦᱩᱭᱩᱜ ᱠᱟᱱᱟ, ᱱᱤᱛᱚᱜ ᱩᱱᱠᱩ ᱠᱚ ᱢᱮᱱᱮᱫᱼᱟ, ᱦᱩᱭ ᱫᱟᱲᱮᱭᱟᱜᱼᱟ ᱱᱤᱛᱚᱜ ᱤᱞᱮᱠᱥᱚᱱ ᱥᱩᱨ ᱜᱮ ᱢᱮᱱᱟᱜᱼᱟ ᱦᱟᱸᱜ, ᱟᱫᱚ ᱚᱱᱟᱛᱮ ᱯᱟᱞᱮ ᱱᱤᱛᱚᱜ ᱠᱚ ᱢᱮᱱ ᱠᱮᱜᱼᱟ ᱠᱚ, ᱦᱩᱭ ᱫᱟᱲᱮᱭᱟᱜᱼᱟ ᱵᱷᱤᱛᱨᱤ ᱵᱷᱤᱛᱨᱤ ᱛᱮ ᱱᱚᱣᱟ ᱠᱚ ᱠᱟᱹᱢᱤᱭᱟ᱾ ᱚᱱᱟ ᱞᱟᱹᱜᱤᱫ ᱟᱵᱚ ᱥᱚᱱᱛᱚᱨ ᱛᱟᱦᱮᱸ ᱦᱩᱭᱩᱜ ᱛᱟᱵᱚᱱᱟ᱾ ᱥᱟᱶᱛᱮ ᱡᱟᱦᱟᱸᱭ ᱰᱤᱵᱷᱤᱥᱤ ᱠᱟᱱᱟᱭ, ᱩᱱᱤ ᱦᱚᱸ ᱵᱷᱤᱛᱨᱤ ᱵᱷᱤᱛᱨᱤ ᱛᱮ ᱠᱟᱹᱢᱤᱭᱟ, ᱚᱱᱟ ᱥᱚᱱᱛᱚᱨ ᱛᱟᱦᱮᱸ ᱦᱩᱭᱩᱜ ᱛᱟᱵᱚᱱᱟ᱾ ᱪᱮᱫᱟᱜ ᱥᱮ ᱱᱩᱠᱩᱣᱟᱜ ᱫᱚ ᱢᱤᱫᱴᱮᱱ ᱥᱟᱡᱤᱥ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱞᱟᱦᱟ ᱨᱮᱜᱮ ᱟᱵᱚᱨᱮᱱ ᱥᱟᱢᱟᱡᱤᱠ ᱱᱮᱛᱟ ᱠᱚ ᱢᱮᱱ ᱟᱠᱟᱫ ᱛᱟᱵᱚᱱᱟ ᱡᱮ ᱱᱚᱣᱟ ᱫᱚ ᱢᱤᱫᱴᱮᱱ ᱥᱟᱡᱤᱥ ᱦᱚᱸ ᱦᱩᱭ ᱫᱟᱲᱮᱭᱟᱜᱼᱟ, ᱡᱮ ᱨᱟᱡᱽ ᱥᱚᱨᱠᱟᱨᱟᱜ ᱵᱤᱱᱟᱹ ᱚᱱᱩᱢᱚᱛᱤ ᱛᱮ, ᱩᱱᱤᱭᱟᱜ ᱵᱮᱜᱚᱨ ᱚᱨᱰᱟᱨ ᱛᱮ ᱠᱮᱱᱫᱨᱚ ᱥᱚᱨᱠᱟᱨ ᱥᱮ ᱰᱤᱵᱷᱤᱥᱤ ᱚᱸᱰᱮ ᱪᱤᱠᱟᱹᱛᱮ ᱟᱭᱟᱜ ᱯᱨᱚᱡᱮᱠᱴ ᱮ ᱞᱟᱜᱟᱣ ᱫᱟᱲᱮᱭᱟᱜᱼᱟ? ᱛᱚ ᱦᱩᱭ ᱫᱟᱲᱮᱭᱟᱜᱼᱟ ᱱᱚᱣᱟ ᱫᱚ ᱵᱟᱱᱟ ᱦᱚᱲᱟᱜ ᱜᱮ ᱢᱚᱱᱮ ᱛᱟᱦᱮᱸ ᱠᱟᱱᱟ, ᱢᱮᱱᱠᱷᱟᱱ ᱟᱵᱚ ᱵᱚᱱ ᱟᱱᱫᱳᱞᱚᱱ ᱠᱮᱜᱼᱟ ᱵᱚᱱ, ᱟᱵᱚ ᱵᱚᱱ ᱢᱮᱱ ᱠᱮᱜᱼᱟ ᱵᱚᱱ, ᱟᱵᱚ ᱟᱹᱰᱤ ᱡᱟᱹᱥᱛᱤ ᱵᱚᱱ ᱨᱚᱲ ᱠᱮᱜᱼᱟ, ᱚᱱᱟᱛᱮ ᱢᱮᱱ ᱠᱮᱜᱼᱟ ᱠᱚ ᱡᱮ ᱱᱚᱰᱮ ᱫᱚ ᱵᱟᱞᱮ ᱞᱟᱜᱟᱣᱟ᱾ ᱛᱚ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱛᱚ ᱟᱵᱚ ᱥᱚᱱᱛᱚᱨ ᱛᱟᱦᱮᱸ ᱦᱩᱭᱩᱜ ᱛᱟᱵᱚᱱᱟ ᱱᱤᱛᱚᱜ ᱦᱚᱸ᱾ ᱱᱤᱛᱚᱜ ᱤᱞᱮᱠᱥᱚᱱ ᱥᱮᱴᱮᱨ ᱟᱠᱟᱱᱟ, ᱟᱨ ᱤᱞᱮᱠᱥᱚᱱ ᱥᱮᱴᱮᱨ ᱠᱟᱛᱮ ᱯᱟᱞᱮ ᱟᱨᱦᱚᱸ ᱮᱴᱟᱜᱤᱡ ᱥᱚᱨᱠᱟᱨᱮ ᱦᱤᱡᱩᱜᱼᱟ, ᱩᱱᱤ ᱥᱚᱨᱠᱟᱨ ᱟᱨᱦᱚᱸ ᱱᱚᱰᱮ ᱚᱱᱟ ᱞᱟᱜᱟᱣ ᱨᱮᱱᱟᱜ ᱮ ᱠᱩᱨᱩᱢᱩᱴᱩᱭᱟ᱾ ᱛᱚ ᱚᱱᱟ ᱤᱭᱟᱹᱛᱮ ᱫᱮᱞᱟ ᱡᱩᱢᱤᱫ ᱠᱟᱛᱮ ᱜᱮᱵᱚᱱ ᱛᱟᱦᱮᱱᱟ᱾ ᱟᱨ ᱛᱟᱭᱚᱢ ᱛᱮ ᱟᱨᱦᱚᱸ ᱟᱹᱰᱤᱜᱟᱱ ᱦᱩᱭ ᱫᱟᱲᱮᱭᱟᱜᱼᱟ᱾ ᱱᱤᱛ ᱢᱟ ᱰᱤᱵᱷᱤᱥᱤ ᱨᱮᱱᱟᱜ ᱦᱟᱭᱰᱮᱞ ᱯᱟᱢᱯ ᱥᱴᱳᱨᱮᱡᱽ ᱯᱨᱚᱡᱮᱠᱴ ᱦᱤᱡᱩᱜ ᱠᱟᱱ ᱛᱟᱦᱮᱸᱫ, ᱚᱱᱟ ᱠᱷᱚᱱ ᱟᱨᱦᱚᱸ ᱛᱤᱱᱟᱹᱜ ᱨᱚᱠᱚᱢᱟᱜ ᱯᱨᱚᱡᱮᱠᱴ ᱦᱮᱡ ᱫᱟᱲᱮᱭᱟᱜᱼᱟ, ᱟᱹᱰᱤ ᱨᱚᱠᱚᱢᱟᱜ ᱯᱨᱚᱡᱮᱠᱴ ᱦᱮᱡ ᱫᱟᱲᱮᱭᱟᱜᱼᱟ, ᱟᱹᱰᱤ ᱨᱚᱠᱚᱢ ᱚᱸᱰᱮ ᱯᱷᱮᱠᱴᱨᱤ ᱥᱮ ᱟᱨᱦᱚᱸ ᱡᱟᱦᱟᱱᱟᱜ ᱚᱸᱰᱮ ᱵᱟᱹᱭᱥᱟᱹᱣ ᱨᱮᱱᱟᱜ ᱠᱚ ᱠᱟᱹᱢᱤ ᱫᱟᱲᱮᱭᱟᱜᱼᱟ᱾ ᱥᱮ ᱟᱨᱵᱚᱱ ᱧᱮᱞ ᱠᱟᱜ ᱜᱮᱭᱟ ᱱᱤᱛᱚᱜ ᱦᱤᱱᱫᱩ ᱠᱚ ᱚᱸᱰᱮ ᱟᱵᱚᱣᱟᱜ ᱫᱷᱚᱨᱚᱢ ᱡᱟᱭᱜᱟ ᱠᱚ ᱦᱟᱢᱮᱴᱮᱫ ᱛᱟᱵᱚᱱᱟ, ᱚᱸᱰᱮ ᱢᱚᱱᱫᱤᱨ ᱠᱚᱠᱚ ᱵᱮᱱᱟᱣ ᱮᱫᱟ ᱥᱮ ᱟᱨᱦᱚᱸ ᱮᱴᱟᱜᱟᱜ ᱠᱚ ᱵᱮᱱᱟᱣ ᱮᱫᱟ᱾ ᱛᱚ ᱚᱱᱟ ᱠᱚᱦᱚᱸ ᱪᱮᱫ ᱞᱮᱠᱟ ᱠᱟᱛᱮ ᱵᱟᱵᱚᱱ ᱵᱮᱱᱟᱣ ᱦᱚᱪᱚ ᱠᱚᱣᱟ ᱥᱮ ᱚᱱᱟ ᱵᱟᱵᱚᱱ ᱜᱚᱵᱚᱞ ᱦᱚᱪᱚᱣᱟᱜᱼᱟ ᱞᱩᱜᱩᱵᱩᱨᱩ, ᱚᱱᱟ ᱞᱟᱹᱜᱤᱫ ᱫᱚ ᱟᱵᱚ ᱡᱩᱢᱤᱫ ᱜᱮ ᱛᱟᱦᱮᱸ ᱦᱩᱭᱩᱜ ᱛᱟᱵᱚᱱᱟ᱾ ᱡᱩᱫᱤ ᱡᱩᱢᱤᱫ ᱵᱚ ᱛᱟᱦᱮᱱᱟ ᱟᱨ ᱡᱩᱢᱤᱫ ᱠᱟᱛᱮ ᱱᱚᱝᱠᱟ ᱡᱩᱫᱤ ᱵᱚᱱ ᱨᱚᱲᱟ, ᱢᱤᱫ ᱫᱮᱞᱟ ᱨᱮ ᱡᱩᱫᱤ ᱵᱚᱱ ᱚᱸᱰᱮ ᱵᱚᱱ ᱥᱮᱴᱮᱨᱚᱜᱼᱟ, ᱛᱚ ᱱᱤᱦᱟᱹᱛ ᱜᱮ ᱟᱵᱚᱣᱟᱜ ᱞᱩᱜᱩᱵᱩᱨᱩ ᱵᱟᱧᱪᱟᱜᱼᱟ᱾ ᱟᱨ ᱡᱩᱫᱤ ᱚᱸᱰᱮ ᱵᱟᱵᱚᱱ ᱥᱮᱴᱮᱨᱚᱜᱼᱟ, ᱛᱚ ᱞᱩᱜᱩᱵᱩᱨᱩ ᱵᱟᱝ ᱵᱟᱧᱪᱟᱜ ᱛᱟᱵᱚᱱᱟ᱾ ᱪᱮᱫᱟᱜ ᱥᱮ ᱤᱧ ᱩᱱ ᱨᱮᱜᱮᱧ ᱢᱮᱱ ᱞᱮᱫ ᱛᱟᱵᱚᱱᱟ ᱚᱱᱟ ᱵᱷᱤᱰᱤᱭᱳ ᱨᱮ, ᱢᱤᱫᱴᱮᱱ ᱵᱷᱤᱰᱤᱭᱳ ᱨᱮ, ᱡᱮ ᱟᱵᱚ ᱡᱩᱫᱤ ᱚᱸᱰᱮ ᱟᱹᱰᱤ ᱡᱟᱹᱥᱛᱤ ᱜᱟᱫᱮᱞ ᱵᱚᱱ ᱩᱫᱩᱜ ᱠᱮᱜᱼᱟ, ᱚᱸᱰᱮ ᱟᱹᱰᱤ ᱡᱟᱹᱥᱛᱤ ᱦᱚᱲ ᱵᱚᱱ ᱪᱟᱞᱟᱣ ᱮᱱᱟ, ᱛᱚ ᱥᱚᱨᱠᱟᱨ ᱦᱚᱸᱭ ᱢᱮᱱᱟ ᱥᱮ ᱚᱱᱟ ᱠᱚᱨᱮᱱ ᱦᱚᱲ ᱦᱚᱸᱠᱚ ᱢᱮᱱᱟ, ᱥᱮ ᱡᱟᱦᱟᱸᱭ ᱯᱨᱚᱡᱮᱠᱴ ᱚᱸᱰᱮ ᱠᱚ ᱞᱟᱜᱟᱣᱮᱫᱼᱟ ᱩᱱᱠᱩ ᱠᱳᱢᱯᱟᱱᱤ ᱦᱚᱸᱠᱚ ᱢᱮᱱᱟ ᱡᱮ ᱵᱟᱝ, ᱱᱩᱠᱩᱣᱟᱜ ᱫᱚ ᱡᱩᱢᱤᱫ ᱢᱮᱱᱟᱜᱼᱟ ᱥᱮ ᱱᱚᱣᱟ ᱪᱮᱛᱟᱱ ᱨᱮ ᱟᱹᱰᱤ ᱡᱟᱹᱥᱛᱤ ᱯᱟᱹᱛᱭᱟᱹᱣ ᱢᱮᱱᱟᱜ ᱛᱟᱠᱚᱣᱟ ᱞᱩᱜᱩᱵᱩᱨᱩ ᱜᱷᱟᱱᱴᱟ ᱵᱟᱲᱤ ᱪᱮᱛᱟᱱ ᱨᱮ᱾ ᱡᱩᱫᱤ ᱞᱩᱜᱩᱵᱩᱨᱩ ᱜᱷᱟᱱᱴᱟ ᱵᱟᱲᱤ ᱡᱩᱫᱤ ᱟᱵᱚ ᱵᱚᱱ ᱚᱸᱰᱮ ᱵᱚᱱ ᱦᱟᱢᱮᱴ ᱛᱟᱠᱚᱣᱟ, ᱛᱚ ᱱᱩᱠᱩ ᱫᱚ ᱟᱹᱰᱤ ᱢᱟᱨᱟᱝ ᱠᱚ ᱟᱸᱫᱳᱲ ᱫᱟᱲᱮᱭᱟᱜᱼᱟ᱾ ᱟᱨ ᱟᱹᱰᱤ ᱢᱟᱨᱟᱝ ᱠᱚ ᱦᱩᱞᱥᱟᱹᱭ ᱫᱟᱲᱮᱭᱟᱜᱼᱟ, ᱟᱨ ᱦᱩᱞᱥᱟᱹᱭ ᱨᱮ ᱪᱮᱫ ᱪᱤᱠᱟᱹᱜᱼᱟ ᱵᱟᱝ ᱪᱤᱠᱟᱹᱜᱼᱟ, ᱚᱱᱟ ᱨᱮᱱᱟᱜ ᱡᱟᱦᱟᱱ ᱴᱷᱤᱠᱟᱹᱱ ᱜᱮ ᱵᱟᱹᱱᱩᱜᱼᱟ᱾ ᱪᱮᱫᱟᱜ ᱥᱮ ᱟᱹᱰᱤ ᱡᱟᱹᱥᱛᱤ ᱱᱩᱠᱩ ᱠᱚ ᱨᱟᱹᱜᱤᱜ ᱠᱟᱱᱟ᱾ ᱱᱚᱰᱮ ᱥᱟᱞᱟᱜ ᱫᱚ ᱩᱱᱠᱩ ᱦᱨᱤᱫᱚᱭ ᱛᱮ ᱡᱚᱯᱲᱟᱣ ᱢᱮᱱᱟᱜ ᱠᱚᱣᱟ, ᱞᱩᱜᱩᱵᱩᱨᱩ ᱜᱷᱟᱱᱴᱟ ᱵᱟᱲᱮ ᱥᱟᱞᱟᱜ ᱫᱚ᱾ ᱱᱚᱣᱟ ᱩᱱᱠᱩ ᱠᱚ ᱮᱦᱥᱟᱥᱟ ᱥᱮ ᱩᱱᱠᱩ ᱠᱚ ᱵᱩᱡᱷᱟᱹᱣ ᱟᱠᱚ᱾ ᱟᱨ ᱥᱟᱹᱨᱤᱜᱮ ᱚᱱᱟ ᱵᱚᱱ ᱵᱩᱡᱷᱟᱹᱣ ᱦᱚᱪᱚ ᱠᱮᱫ ᱠᱚᱣᱟ ᱩᱱ ᱦᱤᱞᱳᱜ ᱥᱮᱴᱮᱨ ᱠᱟᱛᱮ᱾ ᱚᱱᱟ ᱠᱷᱟᱹᱛᱤᱨ ᱛᱮᱜᱮ ᱵᱚᱛᱚᱨ ᱛᱮ ᱥᱮ ᱟᱵᱚᱣᱟᱜ ᱠᱟᱛᱷᱟ ᱵᱩᱡᱷᱟᱹᱣ ᱠᱟᱛᱮ ᱩᱱᱠᱩ ᱚᱸᱰᱮ ᱦᱟᱭᱰᱮᱞ ᱯᱟᱢᱯ ᱥᱴᱳᱨᱮᱡᱽ ᱵᱟᱝ ᱞᱟᱜᱟᱣ ᱨᱮᱱᱟᱜ ᱠᱚ ᱜᱚᱴᱟᱣ ᱠᱟᱜᱼᱟ᱾ ᱛᱚᱵᱮ ᱴᱷᱤᱠ ᱜᱮᱭᱟ, ᱟᱵᱚ ᱡᱩᱢᱤᱫ ᱵᱚᱱ ᱛᱟᱦᱮᱱ ᱢᱟ ᱟᱨ ᱮᱵᱷᱮᱱ ᱵᱚᱱ ᱛᱟᱦᱮᱱ ᱢᱟ᱾ ᱟᱨ ᱡᱚᱠᱷᱚᱱ ᱜᱮ ᱟᱨᱦᱚᱸ ᱱᱚᱝᱠᱟᱱᱟᱜ ᱡᱟᱦᱟᱱᱟᱜ ᱚᱱᱠᱟᱱᱟᱜ ᱟᱱᱟᱴ ᱦᱤᱡᱩᱜᱼᱟ, ᱚᱱᱟᱨᱮ ᱚᱸᱰᱮ ᱵᱚᱱ ᱫᱟᱹᱲ ᱥᱩᱨᱩᱜ ᱢᱟ᱾ ᱱᱚᱣᱟ ᱜᱮ ᱟᱸᱥ ᱫᱚᱦᱚ ᱠᱟᱛᱮ ᱤᱧ ᱛᱮᱦᱮᱧᱟᱜ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ᱾ ᱢᱟ ᱥᱟᱱᱟᱢ ᱠᱚ ᱡᱚᱦᱟᱨ᱾